ᱜᱤᱫᱽᱨᱟᱹ ᱠᱚᱠᱚ ᱵᱮᱱᱟᱣ ᱞᱮᱫᱼᱟ, ᱦᱮᱡ ᱠᱟᱛᱮ ᱢᱮᱥᱟ ᱟᱠᱟᱱᱟ᱾ ᱱᱤᱛᱚᱜ ᱢᱟᱱᱮ ᱤᱧᱟᱹᱜ ᱧᱩᱛᱩᱢ ᱨᱮ ᱞᱟᱹᱭ ᱢᱮ, 10 ᱴᱟᱠᱟᱧ ᱮᱢᱟᱢᱟ, ᱚᱱᱠᱟᱭ ᱞᱟᱹᱭᱮᱫ ᱛᱟᱦᱮᱸᱫ᱾ ᱛᱟᱨᱯᱚᱨᱮ ᱫᱩᱲᱩᱵ ᱠᱟᱛᱮ ᱱᱚᱣᱟ ᱵᱮᱱᱟᱣ ᱠᱚᱫᱚ᱾ ᱢᱮᱱᱟ, ᱤᱧᱤᱧ ᱵᱟᱲᱟᱭ ᱜᱮᱭᱟ ᱱᱚᱣᱟ ᱵᱮᱱᱟᱣ᱾ ᱡᱚᱦᱟᱨ ᱜᱮ ᱥᱟᱱᱟᱢ ᱠᱚ᱾ ᱱᱤᱛᱚᱜ ᱴᱟᱭᱤᱢ ᱦᱩᱭᱩᱜ ᱠᱟᱱᱟ 4ᱴᱟ, 4:30᱾ ᱛᱚ ᱱᱤᱛᱚᱝ ᱫᱟᱬᱟᱱ ᱞᱮ ᱥᱮᱱᱚᱜ ᱠᱟᱱᱟ ᱱᱟᱦᱟᱜ ᱴᱚᱞᱟ ᱵᱷᱤᱛᱤᱨ ᱨᱮᱜᱮ᱾ ᱢᱤᱫᱴᱟᱝ ᱨᱮᱞ ᱞᱟᱭᱤᱱ ᱦᱮᱱᱟᱜᱼᱟ, ᱟᱹᱰᱤ ᱵᱮᱥᱴ ᱞᱳᱠᱮᱥᱚᱱ ᱠᱟᱱᱟ᱾ ᱛᱚ ᱚᱱᱟ ᱠᱷᱟᱹᱛᱤᱨ ᱞᱮ ᱥᱮᱱᱚᱜ ᱠᱟᱱᱟ, ᱪᱮᱫᱟᱜ ᱥᱮ ᱱᱩᱭ ᱠᱚᱢ ᱥᱮ ᱠᱚᱢ ᱦᱩᱭᱮᱱᱟ ᱯᱟᱞᱮᱫ ᱢᱤᱫ ᱪᱟᱸᱫᱚ ᱦᱩᱭᱮᱱᱟ ᱚᱲᱟᱜ ᱠᱷᱚᱱ ᱵᱟᱭ ᱚᱰᱚᱠ ᱞᱮᱱᱟ᱾ ᱛᱚ ᱢᱮᱛᱟᱭ ᱠᱟᱹᱱᱟᱹᱧ, ᱵᱟᱦᱟᱨᱟᱜ ᱦᱟᱣᱟ ᱦᱚᱸ ᱱᱤᱦᱟᱹᱛ ᱤᱫᱤ ᱫᱚᱨᱠᱟᱨ ᱥᱟᱦᱮᱫ, ᱪᱮᱫᱟᱜ ᱥᱮ ᱚᱲᱟᱜ ᱵᱷᱤᱛᱟᱹᱨ ᱨᱮ ᱛᱟᱦᱮᱸ ᱛᱟᱦᱮᱸ ᱛᱮ ᱢᱟᱭᱤᱱᱰ ᱠᱚ ᱠᱟᱹᱢᱤ ᱛᱟᱭ ᱵᱟᱭ ᱮᱢᱮᱫ ᱛᱟᱦᱮᱸᱫ᱾ ᱚᱱᱟ ᱠᱷᱟᱹᱛᱤᱨ ᱤᱧ ᱢᱮᱛᱟᱭ ᱠᱟᱱᱟ, "ᱪᱚᱞᱚ ᱫᱟᱬᱟ ᱵᱟᱲᱟ ᱟᱹᱜᱩᱭᱟᱵᱚᱱ᱾" ᱛᱚ ᱢᱮᱱ ᱠᱮᱜᱼᱟ, "ᱦᱳ ᱴᱷᱤᱠ ᱜᱮᱭᱟ, ᱫᱮᱞᱟ ᱵᱚᱱ ᱫᱟᱬᱟ ᱟᱹᱜᱩᱭᱟᱵᱚᱱ᱾" ᱛᱚ ᱯᱞᱟᱱ ᱠᱮᱜᱼᱟ ᱞᱮ ᱚᱠᱟ ᱥᱮᱫ ᱵᱚᱱ ᱥᱮᱱᱚᱜᱼᱟ᱾ ᱱᱚᱰᱮ ᱢᱤᱫᱴᱟᱝ ᱨᱮᱞ ᱞᱟᱭᱤᱱ ᱦᱮᱱᱟᱜᱼᱟ, ᱛᱚ ᱵᱚᱛᱚᱨ ᱵᱚᱛᱚᱨ ᱛᱮᱞᱮ ᱥᱮᱱᱚᱜ ᱠᱟᱱᱟ ᱠᱤ ᱚᱠᱟᱨᱮ ᱯᱩᱞᱤᱥ ᱠᱚᱠᱚ ᱠᱷᱟᱹᱲᱮᱭᱟ, ᱟᱞᱚ ᱠᱚ ᱠᱷᱟᱹᱲᱮ ᱞᱮᱢᱟ᱾ ᱛᱚ ᱟᱯᱮ ᱠᱚᱦᱚᱸ ᱪᱮᱫ ᱞᱮᱠᱟ ᱢᱮᱱᱟᱜ ᱯᱮᱭᱟ, ᱠᱚᱢᱮᱱᱴ ᱠᱟᱛᱮ ᱞᱟᱹᱭ ᱯᱮ᱾ ᱟᱨ ᱞᱳᱠᱮᱥᱚᱱ ᱥᱮᱴᱮᱨ ᱞᱮᱱ ᱜᱤᱧ, ᱟᱹᱰᱤ ᱤᱢᱯᱚᱨᱴᱮᱱᱴ ᱠᱟᱛᱷᱟ ᱦᱮᱱᱟᱜᱼᱟ ᱟᱯᱮ ᱠᱚ ᱥᱟᱞᱟᱜ, ᱛᱚ ᱥᱮᱭᱟᱨ ᱥᱟᱱᱟ ᱠᱤᱫᱤᱧᱟ᱾ ᱟᱨ ᱱᱚᱣᱟ ᱵᱞᱚᱜ ᱨᱮ ᱣᱮᱞᱠᱟᱢ᱾ ଏବେ ତ ମୋତେ ଏଇ ଗୀତ ଫିତ ବଜେଇବନି, ମୁଁ କଥା କହିବି ଏଇଠି। ᱛᱚ ᱯᱷᱟᱭᱱᱟᱞᱤ ᱱᱚᱰᱮ ᱥᱮᱴᱮᱨ ᱠᱟᱛᱮ ᱯᱷᱳᱴᱳ ᱞᱮ ᱥᱩᱴ ᱠᱮᱜᱼᱟ᱾ ᱟᱨ ᱤᱢᱯᱚᱨᱴᱮᱱᱴ ᱠᱟᱛᱷᱟ ᱪᱮᱫ ᱞᱟᱹᱭ ᱨᱮᱭᱟᱜ ᱛᱟᱦᱮᱸ ᱞᱮᱱᱟ, ᱛᱚ ᱯᱷᱟᱥᱴ ᱠᱟᱛᱷᱟ ᱢᱟ ᱱᱚᱣᱟ ᱠᱟᱱᱟ ᱠᱤ ᱰᱤᱜᱤᱨ ᱥᱚᱨᱮᱱ ᱛᱤᱠᱤᱱᱟᱜ ᱟᱨ ᱥᱤᱝᱨᱟᱹᱭ ᱥᱚᱨᱮᱱ ᱛᱤᱠᱤᱱᱟᱜ ᱡᱟᱦᱟᱸ ᱤᱭᱩᱴᱩᱵᱽ ᱪᱮᱱᱮᱞ ᱦᱮᱱᱟᱜᱼᱟ, ᱥᱟᱱᱛᱟᱲᱤ ᱠᱤᱰ ᱟᱨ ᱥᱤᱝᱨᱟᱹᱭ ᱥᱚᱨᱮᱱ, ᱛᱚ ᱚᱱᱟ ᱪᱮᱱᱮᱞ ᱦᱮᱠ ᱟᱠᱟᱱᱟ᱾ ᱛᱚ ᱱᱚᱣᱟ ᱢᱟᱲᱟᱝ ᱨᱮ ᱱᱚᱣᱟ ᱴᱚᱯᱤᱠ ᱛᱮ ᱚᱠᱚᱭ ᱦᱚᱸ ᱩᱱᱟᱹᱜ ᱥᱤᱨᱤᱭᱟᱥ ᱵᱟᱠᱚ ᱛᱟᱦᱮᱸ ᱞᱮᱱᱟ, ᱟᱵᱚ ᱥᱟᱱᱛᱟᱲ ᱤᱭᱩᱴᱩᱵᱟᱨ ᱠᱚ ᱡᱟᱦᱟᱸᱭ ᱦᱮᱱᱟᱜ ᱠᱚᱣᱟ᱾ ᱵᱟᱴ ᱟᱹᱠᱤᱱᱟᱜ ᱢᱤᱫ ᱫᱷᱟᱣ ᱨᱮ ᱵᱟᱨᱭᱟ ᱪᱮᱱᱮᱞ ᱦᱮᱠ ᱟᱠᱟᱱᱟ, ᱱᱚᱣᱟ ᱫᱚ ᱟᱹᱰᱤ ᱦᱩᱰᱤᱧ ᱠᱟᱛᱷᱟ ᱫᱚ ᱵᱟᱝ ᱠᱟᱱᱟ᱾ ᱟᱨ ᱟᱵᱚᱣᱟᱜ ᱠᱚ ᱟᱞᱚ ᱦᱮᱠᱚᱜ ᱢᱟ, ᱚᱱᱟ ᱠᱷᱟᱹᱛᱤᱨ ᱤᱧ ᱠᱤᱪᱷᱤ ᱜᱟᱱ ᱠᱟᱛᱷᱟ ᱞᱟᱹᱭ ᱥᱟᱱᱟᱧ ᱠᱟᱱᱟ᱾ ᱡᱟᱦᱟᱸ ᱛᱤᱱ ᱡᱚᱠᱷᱟᱜ ᱜᱮ ᱡᱟᱦᱟᱸᱭ ᱤᱭᱩᱴᱩᱵᱟᱨ ᱜᱮ, ᱤᱧ ᱢᱟ ᱦᱩᱰᱤᱧ ᱤᱭᱩᱴᱩᱵᱟᱨ ᱠᱟᱹᱱᱟᱹᱧ, ᱵᱟᱴ ᱡᱚᱫᱤ ᱚᱠᱚᱭ ᱢᱟᱨᱟᱝ ᱤᱭᱩᱴᱩᱵᱟᱨ ᱠᱚᱯᱮ ᱧᱮᱞᱮᱜᱼᱟ, ᱛᱚ ᱱᱚᱣᱟ ᱟᱞᱚᱯᱮ ᱵᱷᱟᱹᱵᱤᱭᱟ ᱠᱤ ᱱᱩᱭ ᱢᱤᱫᱴᱟᱝ ᱦᱩᱰᱤᱧ ᱤᱭᱩᱴᱩᱵᱟᱨ, ᱱᱩᱭ ᱫᱚ ᱪᱮᱫ ᱮ ᱞᱟᱹᱭ ᱫᱟᱲᱮᱭᱟᱜᱼᱟ᱾ ᱵᱟᱴ ᱤᱧ ᱛᱤᱱᱟᱹᱜ ᱤᱧ ᱵᱟᱲᱟᱭᱟ, ᱤᱧ ᱡᱟᱦᱟᱸ ᱛᱤᱱ ᱡᱚᱠᱷᱟᱜ ᱜᱮ ᱵᱷᱤᱰᱤᱭᱳᱧ ᱟᱯᱞᱳᱰᱟ, 1 ᱢᱤᱱᱤᱴ 2 ᱢᱤᱱᱤᱴ ᱯᱚᱨᱮ ᱠᱚᱢᱮᱱᱴ ᱦᱤᱡᱩᱜᱼᱟ, "ᱵᱷᱮᱨᱤ ᱱᱟᱭᱤᱥ", ᱱᱚᱝᱠᱟ ᱱᱚᱝᱠᱟ ᱤᱝᱞᱤᱥ ᱛᱮ ᱠᱚᱢᱮᱱᱴ ᱦᱤᱡᱩᱜ ᱛᱟᱦᱮᱸᱫ ᱵᱟᱨ ᱯᱮ ᱦᱚᱲᱟᱜ᱾ ᱛᱚ ᱛᱟᱨᱯᱚᱨᱮᱧ ᱢᱮᱱ ᱠᱮᱜᱼᱟ, ᱢᱤᱫ ᱦᱚᱲ ᱵᱷᱤᱰᱤᱭᱳ ᱵᱟᱭ ᱧᱮᱞ ᱟᱠᱟᱫ, 1 ᱢᱤᱱᱤᱴ ᱦᱩᱭ ᱟᱠᱟᱱᱟ, ᱛᱚ ᱠᱚᱢᱮᱱᱴ ᱪᱮᱫ ᱞᱮᱠᱟᱨᱮ ᱮᱢ ᱫᱟᱲᱮᱭᱟᱜᱼᱟ? ᱛᱟᱨᱯᱚᱨᱮ ᱤᱭᱩᱴᱩᱵᱽ ᱨᱮᱧ ᱥᱟᱨᱪ ᱠᱮᱜᱼᱟ, ᱛᱟᱨᱯᱚᱨᱮ ᱩᱱ ᱡᱚᱠᱷᱟᱡ ᱤᱧ ᱵᱟᱲᱟᱭ ᱧᱟᱢ ᱠᱮᱜᱼᱟ ᱡᱮ ᱱᱚᱝᱠᱟ ᱜᱮ ᱪᱮᱱᱮᱞ ᱠᱚ ᱦᱮᱠᱟ, ᱠᱤ ᱠᱚᱢᱮᱱᱴ ᱦᱤᱡᱩᱜᱼᱟ, ᱚᱱᱟ ᱫᱷᱚᱨᱚ ᱨᱤᱯᱞᱟᱭ ᱚᱠᱚᱭ ᱯᱮ ᱮᱢ ᱟᱠᱟᱫᱼᱟ, ᱮᱱᱠᱷᱟᱱ ᱫᱚ ᱪᱮᱱᱮᱞ ᱦᱮᱠ ᱵᱟᱠᱷᱨᱟ ᱟᱠᱚ ᱠᱟᱹᱴᱤᱡ ᱤᱡᱤ ᱧᱚᱜ, ᱢᱟᱱᱮ ᱦᱚᱨ ᱠᱚ ᱧᱟᱢᱟ᱾ ᱛᱚ ᱚᱱᱟ ᱡᱤᱱᱤᱥ ᱠᱚ ᱚᱠᱚᱭ ᱠᱚᱢᱮᱱᱴ ᱠᱚ ᱧᱮᱞ ᱠᱟᱛᱮ ᱟᱨ ᱤᱢᱮᱞ ᱯᱟᱥᱣᱟᱨᱰ ᱵᱮᱥ ᱴᱷᱤᱠ ᱯᱚᱠᱟᱣ ᱯᱮ᱾ ᱟᱨ ᱪᱟᱸᱫᱚ ᱵᱚᱸᱜᱟ ᱴᱷᱮᱱ ᱱᱤᱱᱟᱹᱜ ᱤᱧ ᱱᱮᱦᱚᱨᱚᱜᱼᱟ ᱠᱤ ᱥᱤᱝᱨᱟᱹᱭ ᱥᱚᱨᱮᱱ ᱟᱨ ᱥᱟᱱᱛᱟᱲᱤ ᱠᱤᱰᱥ ᱪᱮᱱᱮᱞ ᱨᱤᱠᱚᱵᱷᱟᱨᱤᱜ ᱢᱟ, ᱤᱧ ᱯᱟᱥᱴᱟ ᱠᱷᱚᱱ ᱱᱚᱣᱟ ᱟᱸᱥ ᱛᱟᱦᱮᱱ ᱠᱟᱱᱟ᱾ ᱟᱨ ᱥᱮᱠᱮᱱᱰ ᱠᱟᱛᱷᱟ, ᱠᱤ ᱠᱤᱪᱷᱤ ᱜᱟᱱ ᱦᱚᱲ ᱤᱧᱟᱹᱜ ᱪᱮᱱᱮᱞ ᱨᱮ ᱱᱚᱝᱠᱟ ᱵᱷᱤᱭᱩᱣᱟᱨᱥ ᱠᱚ ᱦᱤᱡᱩᱜ ᱠᱟᱱᱟ, ᱱᱮᱜᱮᱴᱤᱵᱷ ᱦᱚᱸ ᱟᱨ ᱯᱚᱡᱮᱴᱤᱵᱷ ᱦᱚᱸ, ᱟᱨ ᱱᱮᱜᱮᱴᱤᱵᱷ ᱠᱚᱢᱮᱱᱴ ᱦᱚᱸᱠᱚ ᱮᱢᱮᱜᱼᱟ ᱟᱨ ᱯᱚᱡᱮᱴᱤᱵᱷ ᱠᱚᱢᱮᱱᱴ ᱦᱚᱸ᱾ ᱟᱨ ᱚᱱᱟ ᱤᱫᱤ ᱠᱟᱛᱮ ᱠᱤᱪᱷᱤ ᱜᱟᱱ ᱥᱟᱱᱛᱟᱲᱤ ᱡᱟᱦᱟᱸ ᱦᱤᱨᱳᱭᱤᱱ ᱟᱹᱞᱤᱧ ᱤᱱᱴᱟᱨᱵᱷᱤᱭᱩ ᱠᱤᱪᱷᱤ ᱦᱚᱲᱟᱜ ᱞᱤᱧ ᱤᱫᱤ ᱟᱠᱟᱫᱼᱟ, ᱛᱚ ᱩᱱᱠᱩ ᱠᱚᱢᱮᱱᱴ ᱧᱮᱞ ᱠᱟᱛᱮ ᱟᱹᱲᱤᱥᱚᱜ ᱠᱟᱱᱟ ᱠᱚ, ᱟᱨ ᱚᱠᱚᱭᱟᱜ ᱠᱚ ᱵᱟᱹᱞᱤᱧ ᱤᱫᱤ ᱟᱠᱟᱫᱼᱟ, ᱢᱟᱱᱮ ᱟᱯᱠᱚᱢᱤᱝ ᱛᱟᱦᱮᱸ ᱞᱮᱱᱟ, ᱛᱚ ᱟᱠᱚᱣᱟᱜ ᱢᱮᱱ ᱠᱟᱛᱷᱟ ᱠᱤ ᱢᱤᱫᱴᱟᱝ ᱤᱱᱴᱟᱨᱵᱷᱤᱭᱩ ᱵᱷᱤᱰᱤᱭᱳ ᱵᱟᱠᱷᱨᱟ ᱟᱠᱚ ᱢᱟ ᱥᱟᱱᱛᱟᱲᱤ ᱪᱮᱫᱚᱜ ᱵᱟᱠᱷᱨᱟ ᱢᱟ ᱵᱟᱠᱚ ᱫᱩᱲᱩᱵᱼᱟ, ᱟᱨ ᱚᱱᱠᱟ ᱡᱮᱱᱟᱨᱮᱥᱚᱱ ᱟᱠᱚ ᱚᱱᱠᱟ ᱮᱨᱤᱭᱟ ᱵᱷᱤᱛᱟᱹᱨ ᱨᱮᱠᱚ ᱦᱟᱨᱟ ᱟᱠᱟᱱᱟ, ᱡᱟᱦᱟᱸ ᱴᱷᱮᱱ ᱠᱤ ᱥᱟᱱᱛᱟᱲ ᱚᱠᱚᱭ ᱦᱚᱸ ᱵᱟᱹᱱᱩᱜ ᱠᱚᱣᱟ, ᱩᱲᱤᱭᱟ ᱥᱠᱩᱞ, ᱩᱲᱤᱭᱟ ᱡᱚᱛᱚᱣᱟᱜ, ᱟᱨ ᱩᱲᱤᱭᱟ ᱫᱤᱥᱚᱢ ᱛᱟᱞᱟᱨᱮ ᱨᱮᱸᱜᱮᱡ ᱡᱟᱞᱟ ᱛᱮᱜᱮ ᱦᱮᱡ ᱠᱟᱛᱮ ᱟᱵᱚ ᱡᱟᱦᱟᱸ ᱢᱚᱭᱩᱨᱵᱷᱚᱸᱡᱽ ᱡᱟᱦᱟᱸ ᱠᱷᱚᱱ ᱦᱮᱡ ᱠᱟᱛᱮ ᱛᱟᱦᱮᱸ ᱠᱟᱱᱟ ᱠᱚ᱾ ᱛᱚ ᱚᱱᱟ ᱨᱮᱫᱚ ᱟᱠᱚᱣᱟᱜ ᱫᱚ ᱪᱮᱫ ᱦᱚᱸ ᱜᱟᱹᱞᱛᱤ ᱵᱟᱹᱱᱩᱜᱼᱟ, ᱛᱚᱛᱷᱟᱯᱤ ᱦᱮᱡ ᱠᱟᱛᱮ ᱥᱟᱱᱛᱟᱲᱤ ᱤᱱᱰᱟᱥᱴᱨᱤ ᱨᱮᱠᱚ ᱠᱟᱹᱢᱤᱭᱮᱫᱼᱟ, ᱛᱚ ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱟᱨ ᱡᱟᱦᱟᱸᱭ ᱠᱚᱯᱮ ᱠᱚᱢᱮᱱᱴᱮᱜᱼᱟ ᱵᱟᱝᱟ ᱥᱟᱱᱛᱟᱲ ᱨᱚᱲ ᱢᱮ, ᱥᱟᱱᱛᱟᱲ ᱤᱭᱟᱹ ᱢᱮ, ᱪᱮᱫᱚᱜ ᱵᱟᱠᱷᱨᱟ ᱠᱚ ᱴᱨᱟᱭᱮᱜᱼᱟ᱾ ᱟᱨ ᱱᱮᱠᱥᱴ ᱠᱟᱛᱷᱟ, ᱨᱟᱱᱤ ᱫᱮᱵᱜᱚᱱ, ᱚᱧᱡᱚᱞᱤ ᱥᱟᱨᱫᱟᱨ, ᱟᱹᱰᱤᱜᱟᱱ ᱱᱚᱝᱠᱟ ᱥᱟᱱᱛᱟᱲᱤ ᱟᱵᱚᱨᱮ ᱥᱟᱱᱛᱟᱲ ᱨᱮ ᱦᱮᱡ ᱠᱟᱛᱮ ᱠᱚ ᱠᱟᱹᱢᱤ ᱠᱟᱱᱟ, ᱯᱟᱭᱮᱞ, ᱠᱚ ᱟᱹᱰᱤᱜᱟᱱ ᱟᱨᱴᱤᱥᱴ ᱢᱮᱱᱟᱜ ᱠᱚᱣᱟ, ᱵᱮᱝᱜᱚᱞ ᱨᱮᱱ ᱦᱮᱡ ᱠᱟᱛᱮ ᱠᱚ ᱠᱟᱹᱢᱤ ᱠᱟᱱᱟ, ᱩᱲᱤᱭᱟ ᱨᱮᱱ ᱦᱮᱡ ᱠᱟᱛᱮ ᱠᱚ ᱠᱟᱹᱢᱤ ᱠᱟᱱᱟ᱾ ᱛᱚ ᱩᱱᱠᱩᱣᱟᱜ ᱫᱷᱚᱨᱚ ᱤᱱᱴᱟᱨᱵᱷᱤᱭᱩᱧ ᱤᱫᱤᱭᱟ, ᱩᱱᱠᱩ ᱢᱟ ᱦᱤᱱᱫᱤ ᱛᱮᱜᱮ ᱠᱚ ᱮᱢᱟ᱾ ᱛᱚ ᱟᱠᱚᱣᱟᱜ ᱵᱟᱭᱳᱜᱨᱟᱯᱷᱤ ᱠᱚᱦᱚᱸ ᱠᱚ ᱞᱟᱹᱭᱟ ᱟᱨ ᱮᱜᱮᱨ ᱦᱚᱸᱠᱚ ᱟᱸᱡᱚᱢᱟ᱾ ᱱᱚᱣᱟ ᱫᱚ ᱵᱮᱥ ᱡᱤᱱᱤᱥ ᱵᱟᱝ ᱠᱟᱱᱟ᱾ ᱤᱧᱤᱧ ᱞᱟᱹᱭᱮᱫᱼᱟ ᱢᱤᱫᱴᱟᱝ ᱠᱟᱛᱷᱟ, ᱡᱟᱦᱟᱸᱭ ᱫᱷᱚᱨᱚ ᱤᱧᱟᱹᱜ ᱵᱷᱤᱰᱤᱭᱳ ᱧᱮᱞ ᱥᱟᱱᱟ ᱯᱮᱭᱟ ᱧᱮᱞ ᱯᱮ, ᱵᱟᱭ ᱧᱮᱞ ᱥᱟᱱᱟ ᱯᱮᱭᱟ ᱟᱞᱚ ᱯᱮ ᱧᱮᱞᱟ, ᱠᱤᱱᱛᱩ ᱱᱮᱜᱮᱴᱤᱵᱷ ᱠᱚᱢᱮᱱᱴ ᱟᱞᱚ ᱯᱮ ᱮᱢᱟ᱾ ᱟᱨ ᱚᱠᱚᱭ ᱟᱨᱴᱤᱥᱴ ᱠᱚ ᱢᱮᱱᱟᱜ ᱯᱮᱭᱟ ᱡᱚᱛᱚ ᱦᱚᱲ, ᱠᱤ ᱠᱤᱪᱷᱤ ᱟᱨᱴᱤᱥᱴ ᱢᱮᱱᱟᱜ ᱠᱚᱣᱟ, ᱵᱟᱝᱟ ᱥᱟᱨ ᱱᱚᱝᱠᱟ ᱠᱚᱢᱮᱱᱴ ᱦᱤᱡᱩᱜ ᱠᱟᱱᱟ, ᱚᱱᱟ ᱠᱚ ᱰᱤᱞᱤᱴ ᱵᱤᱱ᱾ ᱛᱚ ᱤᱧ ᱢᱤᱫᱴᱟᱝ ᱠᱟᱛᱷᱟ ᱨᱮ ᱯᱟᱹᱛᱭᱟᱹᱣ ᱤᱧ ᱫᱚᱦᱚᱭᱟ, ᱞᱮᱛᱟᱲ ᱜᱮ ᱢᱟᱱᱮ ᱯᱚᱡᱮᱴᱤᱵᱷ ᱛᱷᱤᱝᱠᱤᱝ ᱫᱚᱦᱚᱭ ᱯᱮ, ᱯᱚᱡᱮᱴᱤᱵᱷ ᱦᱚᱲ ᱥᱟᱞᱟᱜ ᱢᱮᱥᱟᱜ ᱯᱮ᱾ ᱠᱳᱨᱳᱱᱟ ᱯᱚᱡᱮᱴᱤᱵᱷ ᱫᱚ ᱵᱟᱝᱟ, ᱢᱟᱱᱮ ᱦᱚᱲ ᱯᱚᱡᱮᱴᱤᱵᱷ ᱠᱟᱛᱷᱟᱧ ᱞᱟᱹᱭᱮᱜᱼᱟ, ᱯᱚᱡᱮᱴᱤᱵᱷ ᱦᱚᱲ ᱥᱟᱞᱟᱜ ᱢᱮᱥᱟᱜ ᱯᱮ ᱟᱨ ᱯᱚᱡᱮᱴᱤᱵᱷ ᱛᱷᱤᱝᱠᱤᱝ ᱫᱚᱦᱚᱭ ᱯᱮ, ᱟᱹᱰᱤ ᱢᱟᱲᱟᱝ ᱥᱮᱫ ᱯᱮ ᱥᱮᱱᱚᱜᱼᱟ᱾ ᱤᱧᱟᱹᱜ ᱪᱤᱱᱛᱟᱹ ᱫᱷᱟᱨᱟ ᱱᱚᱣᱟ᱾ ᱟᱨ ᱱᱮᱜᱮᱴᱤᱵᱷ ᱦᱚᱲᱟᱜ ᱠᱟᱛᱷᱟ ᱯᱮ ᱟᱸᱡᱚᱢᱟ, ᱱᱮᱜᱮᱴᱤᱵᱷ ᱥᱮᱫ ᱯᱮ ᱯᱷᱳᱠᱟᱥᱟ, ᱛᱚ ᱱᱮᱜᱮᱴᱤᱵᱷ ᱦᱚᱲ ᱫᱚ ᱞᱮᱛᱟᱲ ᱜᱮ ᱞᱟᱛᱟᱨ ᱥᱮᱫ ᱠᱚ ᱤᱫᱤ ᱯᱮᱭᱟ᱾ ᱱᱚᱣᱟ ᱠᱟᱛᱷᱟ ᱢᱟᱭᱤᱱᱰ ᱨᱮ ᱥᱮᱴ ᱠᱟᱛᱮ ᱫᱚᱦᱚᱭ ᱯᱮ᱾ ᱟᱨ ᱤᱧ ᱱᱚᱝᱠᱟ ᱤᱧ ᱠᱟᱹᱢᱤ ᱠᱟᱹᱱᱟᱹᱧ ᱟᱯᱮ ᱠᱚ ᱤᱫᱤ ᱠᱟᱛᱮ, ᱟᱨᱴᱤᱥᱴ ᱡᱟᱦᱟᱸᱭ ᱦᱮᱱᱟᱜ ᱠᱚᱣᱟ, ᱟᱨ ᱵᱮᱥ ᱡᱟᱦᱟᱸᱭ ᱠᱚᱢᱮᱱᱴ ᱯᱮ ᱮᱢᱟ ᱩᱱᱠᱩ ᱵᱟᱠᱷᱨᱟᱧ ᱠᱟᱹᱢᱤ ᱠᱟᱱᱟ᱾ ᱚᱠᱚᱭ ᱱᱮᱜᱮᱴᱤᱵᱷ ᱠᱚᱢᱮᱱᱴ ᱮ ᱮᱢᱮᱜᱼᱟ, ᱥᱮᱱᱚᱜ ᱯᱮ, ᱪᱮᱫ ᱦᱚᱸ ᱵᱟᱝᱟ᱾ ᱟᱨᱴᱤᱥᱴ ᱦᱮᱱᱟᱜ ᱠᱚᱣᱟ, ᱦᱤᱱᱫᱤ ᱛᱮᱦᱚᱸ ᱤᱱᱴᱟᱨᱵᱷᱤᱭᱩ ᱠᱚ ᱮᱢᱟ ᱤᱫᱤᱭᱟᱹᱧ, ᱥᱟᱱᱛᱟᱲ ᱛᱮᱦᱚᱸ ᱠᱚ ᱮᱢᱟ ᱤᱫᱤᱭᱟᱹᱧ, ᱤᱝᱞᱤᱥ ᱛᱮᱦᱚᱸ ᱠᱚ ᱮᱢᱟ ᱤᱫᱤᱭᱟᱹᱧ᱾ ᱵᱟᱴ ᱟᱯᱮᱭᱟᱜ ᱠᱟᱛᱷᱟ ᱦᱚᱸ ᱴᱷᱤᱠ ᱜᱮᱭᱟ, ᱥᱟᱱᱛᱟᱲ ᱠᱟᱛᱷᱟ ᱵᱟᱠᱚ ᱮᱢᱟ, ᱠᱤᱱᱛᱩ ᱟᱯᱮ ᱥᱩᱢᱡᱷᱟᱹᱣ ᱠᱚᱯᱮ ᱩᱱᱠᱩ ᱠᱤ ᱱᱚᱝᱠᱟ ᱱᱚᱝᱠᱟ, ᱟᱠᱚᱣᱟᱜ ᱥᱤᱪᱩᱭᱮᱥᱚᱱ ᱟᱯᱮ ᱥᱩᱢᱡᱷᱟᱹᱣ ᱯᱮ᱾ ᱟᱪᱪᱷᱟ, ᱦᱤᱱᱫᱤ ᱛᱮ ᱨᱚᱲ ᱠᱮᱜᱼᱟ, ᱟᱞᱚ ᱯᱮ ᱧᱮᱞᱟ, ᱚᱱᱟ ᱨᱮᱫᱚ ᱪᱮᱫ ᱦᱮᱱᱟᱜ? ᱛᱚ ᱟᱡᱟᱜ ᱞᱟᱭᱤᱯᱷ ᱥᱴᱳᱨᱤ ᱞᱟᱹᱭ ᱟᱯᱮᱭᱟᱭ, ᱟᱡᱟᱜ ᱠᱟᱛᱷᱟ ᱦᱚᱸᱭ ᱟᱸᱡᱚᱢ ᱟᱯᱮᱭᱟ ᱠᱤ ᱤᱧᱟᱹᱜ ᱞᱟᱭᱤᱯᱷ ᱨᱮ ᱱᱚᱣᱟ ᱱᱚᱣᱟ ᱦᱩᱭ ᱞᱮᱱᱟ᱾ ᱟᱯᱮ ᱚᱱᱟ ᱠᱟᱛᱷᱟ ᱟᱸᱡᱚᱢ ᱠᱟᱛᱮ ᱟᱨᱦᱚᱸ ᱚᱸᱰᱮ ᱢᱚᱛᱞᱚᱵ ᱪᱮᱫ ᱢᱟᱥᱮ ᱡᱳᱠ ᱢᱟᱨᱟᱣ ᱞᱮᱠᱟ, ᱯᱤᱱ ᱢᱟᱨᱟᱣ ᱞᱮᱠᱟ ᱠᱚ ᱵᱩᱡᱷᱟᱹᱣᱟ, ᱠᱚᱢᱮᱱᱴ ᱯᱮ ᱢᱟᱨᱟᱣᱮᱫ ᱠᱚᱣᱟ ᱚᱱᱠᱟ᱾ ᱛᱚ ᱥᱟᱱᱛᱟᱲᱤ ᱤᱱᱰᱟᱥᱴᱨᱤ ᱨᱮ ᱟᱹᱰᱤᱜᱟᱱ ᱦᱚᱲ ᱦᱮᱱᱟᱜ ᱠᱚᱣᱟ ᱡᱟᱦᱟᱸᱭ ᱠᱤ ᱵᱟᱠᱚ, ᱢᱟᱱᱮ ᱠᱟᱹᱢᱤ ᱠᱟᱛᱮ ᱦᱚᱸ ᱟᱹᱰᱤ ᱠᱚᱥᱴᱚ ᱛᱮᱠᱚ ᱠᱟᱹᱢᱤᱭᱮᱫᱼᱟ ᱥᱟᱱᱛᱟᱲᱤ ᱤᱱᱰᱟᱥᱴᱨᱤ᱾ ᱛᱚ ᱚᱱᱟᱜᱮ ᱤᱧᱟᱹᱜ ᱞᱟᱹᱭ ᱠᱟᱛᱷᱟ᱾ ᱛᱚ ᱚᱱᱟᱜᱮ ᱟᱹᱞᱤᱧ ᱞᱟᱹᱭ ᱥᱚᱫᱚᱨ ᱥᱟᱱᱟ ᱞᱮᱫ ᱞᱤᱧᱟ᱾ ᱟᱨ ᱟᱹᱞᱤᱧ ᱢᱟ ᱵᱮᱱᱟᱣ ᱢᱟᱞᱤᱧ ᱵᱮᱱᱟᱣ ᱜᱮᱭᱟ, ᱡᱟᱦᱟᱸ ᱞᱮᱠᱟᱱᱟᱜ ᱵᱷᱤᱰᱤᱭᱳ ᱜᱮ ᱵᱮᱱᱟᱣ ᱜᱮᱭᱟᱞᱤᱧ, 100%᱾ ᱠᱷᱟᱹᱞᱤ ᱞᱚᱠᱰᱟᱣᱩᱱ ᱪᱟᱵᱟᱜ ᱢᱟ, ᱡᱚᱛᱚ ᱚᱰᱤᱭᱮᱱᱥ ᱡᱟᱦᱟᱸ ᱯᱚᱡᱮᱴᱤᱵᱷ ᱚᱰᱤᱭᱮᱱᱥ ᱤᱧ ᱵᱮᱥ ᱠᱚ ᱧᱟᱢᱤᱧ ᱠᱟᱱᱟ, ᱤᱧ ᱨᱮᱱ ᱚᱰᱤᱭᱮᱱᱥ ᱥᱟᱱᱛᱟᱲᱤ ᱤᱱᱰᱟᱥᱴᱨᱤ ᱠᱚ ᱥᱚᱢᱡᱷᱟᱹᱣ ᱠᱟᱱᱟ, ᱟᱹᱰᱤ ᱠᱚᱥᱴᱚ ᱛᱮ ᱪᱟᱹᱞᱩᱜ ᱠᱟᱱᱟ, ᱛᱚ ᱩᱱᱠᱩ ᱵᱟᱠᱷᱨᱟ ᱵᱷᱤᱰᱤᱭᱳᱧ ᱵᱮᱱᱟᱣᱟ᱾ ᱟᱨ ᱚᱠᱚᱭ ᱱᱮᱜᱮᱴᱤᱵᱷ ᱠᱚᱢᱮᱱᱴ ᱯᱮ ᱮᱢᱮᱜᱼᱟ, ᱵᱟᱹᱵᱩ ᱟᱯᱮ ᱠᱚ ᱛᱤ ᱵᱟᱱᱟᱨ ᱛᱤ ᱡᱚᱲᱟᱣ ᱠᱟᱛᱮᱧ ᱢᱮᱛᱟ ᱟᱯᱮ ᱠᱟᱱᱟ, ᱟᱞᱚᱯᱮ ᱧᱮᱞ ᱛᱤᱧᱟ ᱵᱷᱤᱰᱤᱭᱳ, ᱪᱮᱫ ᱦᱚᱸ ᱵᱟᱝ ᱠᱟᱱᱟ᱾ ᱡᱩᱫᱤ ᱧᱮᱞᱮᱫᱼᱟ ᱯᱮ ᱵᱮᱥ ᱤᱧ ᱠᱟᱹᱢᱤ ᱠᱟᱱᱟ, ᱵᱮᱥ ᱠᱚᱢᱮᱱᱴ ᱤᱢᱟᱹᱧ ᱯᱮ, ᱵᱟᱹᱲᱤᱡ ᱤᱧ ᱠᱟᱹᱢᱤ ᱠᱟᱱᱟ ᱛᱚ ᱚᱱᱟ ᱨᱮᱭᱟᱜ ᱥᱟᱡᱮᱥᱚᱱ ᱤᱢᱟᱹᱧ ᱯᱮ, ᱟᱞᱮ ᱦᱚᱸ ᱠᱩᱥᱤ ᱞᱮ ᱵᱩᱡᱷᱟᱹᱣᱟ᱾ ᱟᱨ ᱱᱚᱝᱠᱟ ᱫᱷᱚᱨᱚ ᱟᱭᱳ ᱵᱟᱵᱟ ᱤᱫᱤ ᱠᱟᱛᱮ ᱦᱟᱱᱛᱮ ᱱᱟᱛᱮ ᱠᱚᱢᱮᱱᱴ, ᱯᱷᱟᱞᱛᱩ ᱠᱚᱢᱮᱱᱴ ᱫᱚ ᱵᱮᱥ ᱵᱟᱞᱮ ᱵᱩᱡᱷᱟᱹᱣᱮᱫᱼᱟ᱾ ᱛᱚ ᱠᱟᱹᱢᱤ ᱦᱚᱸᱞᱮ ᱠᱟᱹᱢᱤᱭᱟ, ᱟᱨᱴᱤᱥᱴ ᱠᱚᱦᱚᱸ ᱟᱠᱚᱣᱟᱜ ᱞᱟᱭᱤᱯᱷ ᱥᱴᱳᱨᱤ ᱠᱚ ᱞᱟᱹᱭᱟ, ᱛᱚ ᱪᱮᱫ ᱠᱷᱟᱹᱛᱤᱨ ᱞᱟᱹᱞᱟᱹᱭ ᱠᱚ ᱥᱮᱱᱚᱜᱼᱟ? ᱱᱤᱛᱚᱝ ᱠᱚ ᱢᱟᱱᱟᱭᱮᱫᱼᱟ, ᱵᱟᱝᱟ ᱟᱞᱮ ᱤᱱᱴᱟᱨᱵᱷᱤᱭᱩ ᱵᱟᱞᱮ ᱮᱢᱟ᱾ ᱪᱮᱫ ᱫᱚᱨᱠᱟᱨ? ᱤᱱᱴᱟᱨᱵᱷᱤᱭᱩ ᱦᱚᱸᱞᱮ ᱮᱢᱟ ᱟᱨ ᱮᱜᱮᱨ ᱦᱚᱸᱞᱮ ᱟᱸᱡᱚᱢᱟ, ᱪᱮᱫ ᱢᱚᱡᱟ ᱚᱱᱟ ᱨᱮᱫᱚ ᱟᱠᱚ ᱫᱚᱠᱚ ᱵᱩᱡᱷᱟᱹᱣᱮᱫᱼᱟ᱾ ᱛᱚ ᱚᱱᱟᱜᱮ ᱠᱟᱛᱷᱟ, ᱡᱚᱛᱚ ᱦᱚᱲ ᱤᱧᱟᱹᱜ ᱨᱤᱠᱩᱭᱮᱥᱴ ᱛᱟᱦᱮᱱ ᱠᱟᱱᱟ, ᱵᱮᱥ ᱠᱚᱢᱮᱱᱴ ᱠᱚ ᱮᱢ ᱯᱮ, ᱵᱮᱥ ᱵᱷᱤᱰᱤᱭᱳ ᱧᱮᱞ ᱯᱮ, ᱥᱟᱱᱛᱟᱲᱤ ᱤᱱᱰᱟᱥᱴᱨᱤ ᱱᱚᱜᱼᱚ ᱱᱚᱝᱠᱟ᱾ ᱛᱚ ᱥᱤᱝᱨᱟᱹᱭ ᱥᱚᱨᱮᱱ ᱛᱟᱹᱠᱤᱱᱟᱜ ᱤᱭᱩᱴᱩᱵᱽ ᱪᱮᱱᱮᱞ ᱦᱮᱠ ᱟᱠᱟᱱᱟ, ᱩᱱᱠᱤᱱ ᱛᱤᱱᱟᱹᱜ ᱤᱭᱟᱹ ᱨᱮ ᱢᱮᱱᱟᱜ ᱠᱤᱱᱟ᱾ ᱛᱚ ᱚᱱᱟ ᱠᱟᱛᱷᱟ ᱠᱚ ᱪᱤᱱᱛᱟᱹᱭ ᱯᱮ, ᱦᱚᱲ ᱛᱤᱱᱟᱹᱜ ᱠᱚᱥᱴᱚ ᱠᱟᱛᱮ ᱟᱯᱮ ᱴᱷᱮᱱ ᱠᱚᱱᱴᱮᱱᱴ ᱠᱚ ᱥᱮᱴᱮᱨᱮᱜᱼᱟ᱾ ᱛᱚ ᱚᱱᱟ ᱠᱚ ᱵᱟᱝ ᱴᱷᱤᱠᱟᱹ ᱠᱟᱛᱮ ᱟᱯᱮ ᱯᱮ ᱢᱮᱱᱮᱫᱼᱟ ᱚᱠᱚᱭ ᱛᱤᱱᱟᱹᱜ ᱠᱚᱥᱴᱚᱭᱮᱜᱼᱟ᱾ ᱢᱤᱭᱩᱡᱤᱠ ᱵᱷᱤᱰᱤᱭᱳ ᱠᱚ ᱵᱚᱞᱤᱣᱩᱰ ᱟᱨᱴᱤᱥᱴ ᱠᱚᱦᱚᱸ ᱤᱝᱞᱤᱥ ᱛᱮᱠᱚ ᱨᱚᱲ ᱠᱟᱱᱟ, ᱩᱱᱠᱩ ᱢᱟᱛᱚ ᱢᱤᱫᱴᱟᱝ ᱜᱟᱱ ᱠᱚᱢᱮᱱᱴ ᱛᱤᱥ ᱦᱚᱸ ᱵᱟᱹᱧ ᱧᱮᱞ ᱟᱠᱟᱫᱼᱟ᱾ ᱦᱚᱸ, ᱱᱚᱣᱟ ᱫᱚ ᱵᱷᱩᱞ ᱫᱚ ᱮᱠᱪᱩᱭᱮᱞᱤ ᱵᱟᱝ ᱠᱟᱱᱟ ᱟᱨᱴᱤᱥᱴᱟᱜ ᱫᱚ, ᱪᱮᱫᱟᱜ ᱥᱮ ᱚᱱᱠᱟ ᱡᱟᱭᱜᱟ ᱨᱮᱜᱮ ᱦᱮᱱᱟᱜ ᱠᱚᱣᱟ᱾ ᱟᱨ ᱱᱚᱣᱟ ᱦᱚᱸ ᱠᱚᱢᱮᱱᱴ ᱠᱟᱛᱮ ᱞᱟᱹᱭᱟᱹᱧ ᱯᱮ ᱠᱤ ᱨᱟᱱᱤ ᱫᱮᱵᱽᱜᱚᱱ ᱛᱟᱠᱚ ᱩᱱᱠᱩ ᱦᱤᱱᱫᱤ ᱛᱮ ᱤᱱᱴᱟᱨᱵᱷᱤᱭᱩᱧ ᱤᱫᱤᱭᱟ ᱪᱮ ᱵᱟᱝᱟ᱾ ᱥᱳ ᱱᱚᱣᱟ ᱵᱞᱚᱜ ᱢᱟᱲᱟᱝ ᱥᱮᱫ ᱵᱚᱱ ᱤᱫᱤᱭᱟ᱾ ᱟᱨ ᱱᱚᱰᱮ ᱫᱩᱲᱩᱵ ᱟᱠᱟᱱᱟᱞᱮ, ᱱᱩᱠᱤᱱᱟᱜ ᱯᱷᱳᱴᱳ ᱥᱩᱴ ᱦᱩᱭᱮᱱᱟ᱾ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱱᱟᱯᱟᱭ ᱟᱨ ᱠᱟᱹᱴᱤᱡ ᱯᱷᱨᱤ ᱞᱤᱧ ᱵᱩᱡᱷᱟᱹᱣ ᱠᱮᱜᱼᱟᱹᱧ᱾ ᱵᱟᱦᱨᱮ ᱛᱟᱦᱮᱱ ᱠᱟᱛᱮ ᱟᱹᱰᱤ ᱡᱚᱝ ᱞᱮᱠᱟ, ᱢᱚᱛᱞᱚᱵ, ᱟᱞᱮ ᱫᱚ ᱠᱟᱹᱢᱤ ᱦᱚᱲ ᱠᱟᱱᱟᱞᱮ ᱥᱮ, ᱥᱟᱨᱟ ᱜᱷᱟᱹᱲᱤᱡ ᱜᱮ ᱥᱩᱴᱤᱝ ᱨᱮᱜᱮ ᱛᱟᱦᱮᱱᱟ ᱟᱵᱚ᱾ ᱟᱨ ᱤᱭᱟᱹ, ᱚᱞᱚᱜ ᱦᱚᱸ, ᱠᱚᱞᱮᱡᱽ ᱠᱚᱦᱚᱸ ᱵᱚᱱᱫ ᱟᱠᱟᱱᱟ᱾ ᱵᱚᱱᱫ ᱟᱠᱟᱱᱟ ᱟᱨ ᱥᱩᱴᱤᱝ ᱦᱚᱸ ᱵᱟᱹᱲᱤᱡ ᱠᱚ ᱵᱩᱡᱷᱟᱹᱜ ᱠᱟᱱᱟ᱾ ᱢᱮᱱᱮᱫᱼᱟ ᱚᱲᱟᱜ ᱨᱮ ᱛᱤᱥ ᱦᱚᱸ ᱩᱱᱟᱹᱜ ᱫᱤᱱ ᱤᱧ ᱦᱚᱸ ᱵᱟᱹᱧ ᱛᱟᱦᱮᱸ ᱞᱮᱱᱟ, ᱪᱮᱫᱟᱜ ᱥᱮ ᱟᱨ ᱢᱤᱫᱴᱟᱝ ᱠᱟᱛᱷᱟ, ᱤᱧ ᱠᱤᱪᱷᱩ ᱦᱚᱲ ᱠᱚᱥᱪᱮᱱ ᱠᱚ ᱠᱩᱞᱤ ᱞᱤᱫᱤᱧᱟ ᱠᱤ ᱟᱢᱟᱜ ᱚᱲᱟᱜ ᱚᱠᱟᱨᱮ? ᱤᱧᱟᱹᱜ ᱚᱱᱟ ᱦᱤᱲᱤᱧ ᱞᱮᱫ ᱟᱹᱧ ᱞᱟᱹᱭ᱾ ᱤᱧᱟᱹᱜ ᱚᱲᱟᱜ ᱫᱚ ᱵᱷᱚᱫᱨᱚᱠ ᱨᱮ ᱟᱨ ᱩᱨᱢᱤᱞᱟ ᱛᱟᱠᱚ ᱚᱲᱟᱜ ᱫᱚ ᱵᱟᱞᱮᱥᱚᱨ ᱨᱮ᱾ ᱱᱩᱭ ᱫᱚ ᱢᱟᱱᱮ ᱱᱤᱡᱮᱨ ᱥᱤᱥᱴᱟᱨ ᱢᱟ ᱵᱟᱝᱟ, ᱵᱟᱴ ᱥᱤᱥᱴᱟᱨ ᱞᱮᱠᱟᱜᱮ, ᱥᱤᱥᱴᱟᱨ ᱠᱷᱚᱱ ᱦᱚᱸ ᱟᱹᱰᱤ ᱡᱟᱹᱥᱛᱤ ᱟᱹᱞᱤᱧᱟᱜ ᱨᱤᱞᱮᱥᱚᱱ᱾ ᱪᱮᱫᱟᱜ ᱥᱮ ᱚᱱᱠᱟ ᱢᱤᱫᱴᱟᱝ ᱯᱟᱨᱥᱚᱱ ᱠᱟᱱᱟᱭ, ᱟᱯᱮ ᱜᱮᱥᱮ ᱵᱮᱰ ᱠᱚᱢᱮᱱᱴ ᱯᱮ ᱮᱢᱟ, ᱵᱟᱴ ᱟᱞᱮ ᱟᱡ ᱥᱩᱨ ᱨᱮ ᱤᱧᱤᱧ ᱦᱤᱱᱟᱹᱧᱟ, ᱛᱚ ᱵᱟᱰᱟᱭᱟᱹᱧ ᱪᱤᱞᱤ ᱠᱟᱱᱟᱭ ᱢᱮᱱᱛᱮ, ᱪᱮᱫ ᱞᱮᱠᱟᱱ ᱦᱚᱲ ᱠᱟᱱᱟᱭ ᱢᱮᱱᱛᱮ᱾ ᱟᱨ ᱢᱤᱫᱴᱟᱝ ᱠᱟᱛᱷᱟ, ᱟᱞᱮ ᱚᱲᱟᱜ ᱵᱷᱚᱫᱨᱚᱠ ᱨᱮ, ᱟᱨ ᱤᱧ ᱫᱚ ᱡᱚᱵ ᱤᱧ ᱠᱚᱨᱟᱣᱮᱫᱼᱟ ᱠᱳᱞᱠᱟᱛᱟ ᱨᱮ, ᱟᱨ ᱯᱟᱨᱴ ᱴᱟᱭᱤᱢ ᱵᱞᱚᱜᱤᱝ ᱤᱧ, ᱟᱨ ᱱᱤᱛᱚᱝ ᱜᱮ ᱞᱚᱠᱰᱟᱣᱩᱱ ᱦᱮᱱᱟᱜᱼᱟ ᱢᱮᱱᱛᱮ ᱵᱚᱱᱫ ᱟᱠᱟᱱᱟ, ᱵᱟᱴ ᱢᱟᱲᱟᱝ ᱥᱮᱫ ᱧᱮᱞ ᱯᱮ ᱠᱳᱞᱠᱟᱛᱟ ᱨᱮ ᱟᱹᱰᱤ ᱵᱷᱟᱹᱜᱤ ᱵᱷᱟᱹᱜᱤ ᱵᱞᱚᱜ ᱦᱤᱡᱩᱜᱼᱟ᱾ ᱟᱨ ᱡᱟᱦᱟᱱᱟᱜ ᱠᱚ ᱠᱚᱥᱪᱮᱱ, ᱡᱚᱛᱚ ᱦᱚᱲ ᱯᱷᱮᱥᱵᱩᱠ ᱟᱭᱰᱤ ᱛᱤᱧ ᱯᱮ ᱵᱟᱲᱟᱭ ᱜᱮᱭᱟ, ᱞᱚᱵᱚ ᱦᱟᱸᱥᱫᱟ, ᱚᱸᱰᱮ ᱦᱮᱡ ᱠᱟᱛᱮ ᱯᱷᱨᱮᱱᱰ ᱨᱤᱠᱩᱭᱮᱥᱴ ᱵᱷᱮᱡᱟᱭ ᱯᱮ᱾ ᱡᱟᱦᱟᱱᱟᱜ ᱠᱚᱥᱪᱮᱱ ᱛᱟᱦᱮᱸ ᱠᱚᱜᱼᱟ ᱠᱩᱞᱤᱧ ᱯᱮ, ᱡᱚᱛᱚ ᱦᱚᱲ ᱜᱮ ᱫᱤᱱ ᱜᱮ ᱨᱤᱯᱞᱟᱭ ᱤᱧ ᱮᱢᱟ ᱠᱚ ᱠᱟᱱᱟ, ᱡᱟᱦᱟᱸᱭ ᱵᱮᱥ ᱠᱚᱢᱮᱱᱴ ᱮ ᱮᱢᱮᱜᱼᱟ᱾ ᱛᱚ ᱚᱠᱚᱭ ᱤᱧ ᱨᱮᱱ ᱯᱷᱮᱱᱥ ᱠᱚ ᱵᱮᱱᱟᱜ ᱠᱟᱱᱟ, ᱛᱚ ᱵᱮᱱᱟᱜ ᱠᱟᱱᱟ ᱠᱚ, ᱚᱠᱚᱭ ᱠᱚ ᱠᱩᱥᱤᱭᱟᱜ ᱠᱟᱱᱟ, ᱩᱱᱠᱩ ᱫᱚ ᱚᱵভিᱭᱟᱥᱞᱤ ᱵᱮᱥ ᱠᱚᱢᱮᱱᱴ ᱠᱚ ᱮᱢᱮᱜᱼᱟ᱾ ᱛᱚ ᱩᱱᱠᱩ ᱥᱟᱞᱟᱜ ᱩᱱᱠᱩ ᱦᱚᱸ ᱯᱷᱮᱥᱵᱩᱠ, ᱦᱩᱭ ᱫᱟᱲᱮᱭᱟᱜᱼᱟ ᱢᱤᱫ ᱫᱤᱱ ᱦᱳᱣᱟᱴᱥᱮᱯ ᱱᱟᱢᱵᱟᱨ ᱦᱚᱸ ᱢᱤᱫ ᱦᱚᱲ ᱠᱚ ᱤᱫᱤ ᱟᱠᱟᱫᱼᱟ, ᱪᱮᱫᱟᱜ ᱥᱮ ᱵᱮᱥ ᱤᱧ ᱵᱩᱡᱷᱟᱹᱣᱮᱫᱼᱟ ᱤᱧ, ᱛᱚ ᱴᱷᱤᱠ ᱜᱮᱭᱟ, ᱩᱱᱠᱩ ᱵᱮᱥ ᱦᱚᱲ ᱠᱟᱱᱟ ᱠᱚ, ᱵᱮᱥ ᱵᱤᱥᱚᱭ ᱵᱮᱥ ᱠᱟᱛᱷᱟ ᱠᱚ ᱞᱟᱹᱭᱟ, ᱛᱚ ᱩᱱᱠᱩ ᱴᱷᱮᱱ ᱛᱚ ᱥᱮᱭᱟᱨ ᱫᱟᱲᱮᱭᱟᱜ ᱟᱹᱧ᱾ ᱟᱨ ᱠᱚ ᱵᱮᱰ ᱠᱚᱢᱮᱱᱴ ᱯᱮ, ᱩᱱᱠᱩ ᱵᱟᱠᱷᱨᱟ ᱫᱚ ᱵᱟᱝᱟ᱾ ᱛᱚ ᱴᱷᱤᱠ ᱜᱮᱭᱟ, ᱵᱞᱚᱜ ᱢᱟᱲᱟᱝ ᱥᱮᱫ ᱵᱚᱱ ᱥᱮᱱᱚᱜᱼᱟ᱾ ᱪᱚᱞᱚ᱾ ᱱᱤᱛᱚᱜ ᱱᱟᱦᱟᱜ ᱞᱮ ᱨᱩᱣᱟᱹᱲ ᱠᱟᱱᱟᱞᱮ, ᱫᱟᱬᱟ ᱦᱩᱭ ᱠᱮᱜᱼᱟ ᱞᱮ, ᱟᱹᱰᱤ ᱜᱟᱱ ᱞᱮ ᱮᱱᱡᱚᱭ ᱠᱮᱜᱼᱟ᱾ ᱱᱚᱣᱟ ᱟᱞᱚᱯᱮ ᱠᱚᱢᱮᱱᱴᱟ ᱱᱟᱦᱟᱜ, ᱢᱟ ᱥᱚᱨᱚᱜ ᱠᱟᱛᱮ ᱪᱮᱫᱟᱜ ᱵᱟᱯᱮ ᱦᱮᱡ ᱞᱮᱱᱟ? ᱫᱤᱱ ᱥᱟᱨᱟ ᱚᱲᱟᱜ ᱨᱮᱞᱮ ᱛᱟᱦᱮᱱ ᱠᱟᱱᱟ ᱟᱨ ᱱᱚᱰᱮ ᱫᱚ ᱯᱟᱵᱽᱞᱤᱠ ᱚᱠᱚᱭ ᱦᱚᱸ ᱵᱟᱹᱱᱩᱜ ᱠᱟᱱᱟ, ᱚᱱᱟ ᱠᱷᱟᱹᱛᱤᱨ᱾ ᱟᱨ ᱢᱮᱱ ᱠᱟᱛᱷᱟ ᱦᱩᱭᱩᱜ ᱠᱟᱱᱟ, ᱢᱟᱥᱠ ᱫᱮᱠᱷᱚ ᱥᱟᱢᱵᱟᱣ ᱠᱟᱛᱮ ᱟᱹᱜᱩ ᱟᱠᱟᱫᱼᱟ ᱞᱮ, ᱵᱩᱡᱷᱟᱹᱣ? ᱢᱟᱥᱠ ᱥᱟᱢᱵᱟᱣ ᱠᱟᱛᱮ ᱞᱮ ᱟᱹᱜᱩ ᱟᱠᱟᱫᱼᱟ᱾ ᱡᱩᱫᱤ ᱥᱟᱯᱳᱡᱽ ᱯᱟᱵᱽᱞᱤᱠ ᱯᱞᱮᱥ ᱞᱮ ᱥᱮᱱ ᱮᱱᱟ, ᱮᱱᱠᱷᱟᱱ ᱱᱤᱦᱟᱹᱛᱤ ᱢᱟᱥᱠ ᱞᱮ ᱞᱟᱜᱟᱣᱟ᱾ ᱟᱨ 10 ᱴᱟᱠᱟ ᱯᱚᱭᱥᱟ ᱧᱟᱢ ᱠᱮᱜᱼᱟ ᱦᱚᱨ ᱨᱮ᱾ ᱤᱧᱟᱹᱜ ᱠᱟᱱᱟ ᱚᱱᱟ ᱦᱚᱸ᱾ ᱦᱳ, ᱦᱳ᱾ ᱱᱩᱭᱟᱜ ᱧᱩᱨ ᱮᱱᱟ, ᱦᱟᱹᱱᱤ ᱦᱟᱞᱟᱝ ᱠᱮᱜᱼᱟ᱾ ᱟᱨ ᱩᱱᱤ ᱫᱚ ᱟᱞᱮ ᱯᱞᱟᱱ ᱨᱮ ᱵᱟᱭ ᱛᱟᱦᱮᱸ ᱞᱮᱱᱟ᱾ ᱟᱞᱮ ᱦᱮᱡ ᱠᱟᱛᱮ ᱱᱚᱸᱰᱮ ᱞᱮ ᱥᱮᱴᱮᱨ ᱟᱠᱟᱱᱟ, ᱫᱟᱹᱲ ᱫᱟᱹᱲ ᱛᱮ ᱦᱮᱡ ᱟᱠᱟᱱᱟ, "ᱦᱟᱯᱮᱭᱟ, ᱤᱫᱤ ᱛᱟᱨᱟᱭᱤᱧ ᱯᱮ᱾" ᱢᱮᱛᱟ ᱦᱚᱸ ᱴᱷᱤᱠ ᱜᱮᱭᱟ, ᱦᱤᱡᱩᱜ ᱢᱮ᱾ ᱟᱨ ᱛᱚ ᱛᱮᱦᱮᱧ ᱩᱨᱢᱤᱞᱟ ᱫᱟᱬᱟ ᱠᱟᱛᱮ ᱟᱹᱰᱤ ᱜᱟᱱ ᱢᱚᱡᱟᱭ ᱵᱩᱡᱷᱟᱹᱣ ᱠᱮᱜᱼᱟ᱾ ᱟᱯᱮ ᱦᱚᱸ ᱯᱟᱞᱮ ᱱᱚᱣᱟ ᱵᱞᱚᱜ ᱵᱮᱥ, ᱤᱧ ᱵᱷᱟᱹᱵᱤ ᱤᱧᱟᱹᱜ ᱵᱮᱥᱴ ᱵᱞᱚᱜ ᱦᱩᱭᱩᱜᱼᱟ᱾ ᱩᱱᱟᱹᱜ ᱵᱮᱥ ᱱᱚᱰᱮ ᱡᱟᱭᱜᱟ ᱠᱟᱱ ᱛᱟᱦᱮᱸᱫ᱾ ᱡᱟᱭᱜᱟ ᱢᱟ ᱵᱟᱭ ᱵᱮᱥᱟ, ᱵᱟᱥ ᱠᱮᱢᱮᱨᱟ ᱨᱮ ᱵᱮᱥ ᱧᱮᱞᱚᱜ ᱠᱟᱱ ᱛᱟᱦᱮᱸᱫ᱾ ᱯᱷᱳᱴᱳ ᱠᱚᱞᱮ ᱠᱞᱤᱠ ᱵᱟᱲᱟ ᱠᱮᱜᱼᱟ ᱟᱹᱰᱤ ᱵᱮᱥ ᱵᱮᱥ᱾ ᱛᱚ ᱤᱧᱟᱹᱜ ᱵᱞᱚᱜ ᱚᱠᱚᱭ ᱠᱚ ᱵᱮᱥ ᱯᱮ ᱵᱩᱡᱷᱟᱹᱣᱮᱫᱼᱟ, ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱯᱮ᱾ ᱟᱯᱮ ᱮᱱᱴᱟᱨᱴᱮᱱᱢᱮᱱᱴ ᱵᱟᱠᱷᱨᱟ ᱢᱟᱲᱟᱝ ᱥᱮᱫ ᱟᱨᱦᱚᱸ ᱵᱞᱚᱜ ᱤᱧ ᱵᱮᱱᱟᱣᱟ᱾ ᱟᱨ ᱛᱚ ᱠᱤᱪᱷᱩ ᱦᱚᱲ ᱠᱚ ᱰᱤᱢᱟᱱᱰ ᱞᱮᱜᱼᱟ ᱠᱤ ᱵᱞᱚᱜᱤᱝ ᱢᱮᱜᱮ ᱵᱟᱹᱵᱩ, ᱛᱚ ᱚᱱᱟ ᱠᱷᱟᱹᱛᱤᱨ ᱤᱧ ᱵᱞᱚᱜᱮᱜᱼᱟ ᱟᱨ ᱵᱟᱹᱧ ᱵᱷᱟᱜᱟᱜᱼᱟ᱾ ᱵᱞᱚᱜ ᱢᱟᱯᱮ ᱧᱮᱞ ᱠᱮᱜᱼᱟ᱾ ᱡᱩᱫᱤ ᱱᱚᱣᱟ ᱵᱞᱚᱜ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨᱦᱚᱸ ᱟᱹᱰᱤᱜᱟᱱ ᱫᱩᱞᱟᱹᱲ ᱤᱢᱟᱹᱧ ᱯᱮ, ᱱᱚᱝᱠᱟ ᱱᱟᱣᱟ ᱱᱟᱣᱟ ᱵᱞᱚᱜ ᱫᱤᱱ ᱜᱤᱧ ᱟᱹᱜᱩ ᱟᱯᱮᱭᱟ᱾ ᱟᱨ ᱡᱟᱦᱟᱸᱭ ᱠᱚ ᱤᱧᱟᱹᱜ ᱠᱟᱛᱷᱟ ᱯᱮ ᱟᱹᱲᱤᱥᱟᱜ ᱠᱟᱱᱟ, ᱟᱞᱚ ᱯᱮ ᱟᱹᱲᱤᱥᱚᱜᱼᱟ᱾ ᱟᱹᱰᱤᱜᱟᱱ ᱠᱟᱛᱷᱟ ᱢᱮᱱ ᱢᱟᱧ ᱢᱮᱱ ᱟᱠᱟᱫᱼᱟ, ᱵᱟᱴ ᱚᱠᱟ ᱠᱟᱛᱷᱟ ᱠᱚ ᱡᱩᱫᱤ ᱠᱷᱟᱨᱟᱯ ᱯᱮ ᱵᱩᱡᱷᱟᱹᱣᱮᱫᱼᱟ, ᱛᱚ ᱤᱠᱟᱹ ᱠᱟᱹᱧ ᱯᱮ ᱦᱟᱸᱜ᱾ ᱟᱨᱦᱚᱸ ᱱᱮᱠᱥᱴ ᱵᱞᱚᱜ ᱛᱤᱥ ᱦᱤᱡᱩᱜᱼᱟ ᱵᱟᱹᱧ ᱵᱟᱲᱟᱭᱟ, ᱪᱮᱫᱟᱜ ᱥᱮ ᱞᱚᱠᱰᱟᱣᱩᱱ ᱯᱚᱨᱮ ᱮᱱᱟᱝ ᱯᱟᱞᱮᱫ ᱛᱟᱞᱟᱨᱮ ᱫᱷᱚᱨᱚ ᱡᱟᱦᱟᱱᱟᱜ ᱪᱟᱱᱥ ᱤᱧ ᱧᱟᱢ ᱠᱮᱜᱼᱟ, ᱱᱤᱦᱟᱹᱛ ᱱᱟᱜ ᱵᱞᱚᱜᱤᱝ ᱦᱟᱸᱜ ᱤᱧ ᱡᱟᱦᱟᱸ ᱥᱮᱫ ᱤᱧ ᱥᱮᱱᱚᱜ ᱠᱷᱟᱱ᱾ ᱛᱮᱦᱮᱧ ᱦᱚᱸ ᱵᱟᱹᱧ ᱵᱟᱲᱟᱭ ᱛᱟᱦᱮᱸᱫ ᱩᱱᱟᱹᱜ ᱱᱟᱯᱟᱭ ᱵᱞᱚᱜ ᱦᱩᱭᱩᱜᱼᱟ ᱢᱮᱱᱛᱮ᱾ ᱤᱧ ᱢᱟ ᱱᱟᱯᱟᱭᱤᱧ ᱢᱮᱱᱟ, ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱫᱷᱚᱨᱚ ᱵᱮᱥ ᱯᱮ ᱵᱩᱡᱷᱟᱹᱣᱮᱫᱼᱟ, ᱞᱟᱭᱤᱠ ᱯᱮ, ᱥᱟᱵᱥᱠᱨᱟᱭᱤᱵ ᱯᱮ ᱟᱨ ᱥᱮᱭᱟᱨ ᱯᱮ ᱡᱚᱛᱚ ᱦᱚᱲ ᱥᱟᱞᱟᱜ, ᱟᱯᱮ ᱯᱷᱮᱢᱮᱞᱤ ᱥᱟᱞᱟᱜ, ᱡᱚᱴᱟᱣ ᱥᱟᱞᱟᱜ᱾ Thank you. ᱮᱭ ᱵᱟᱭ ᱵᱟᱭ ᱠᱚ ᱥᱚᱢᱚᱥᱛᱚ᱾ ᱵᱟᱭ ᱵᱟᱭ᱾ ᱵᱟᱭ ᱵᱟᱭ᱾ ᱢᱟ ᱛᱚᱵᱮ ᱠᱷᱟᱱ ᱵᱮᱥ ᱨᱮ ᱛᱟᱦᱮᱱ ᱯᱮ ᱡᱚᱛᱚ ᱦᱚᱲ᱾ ᱞᱚᱠᱰᱟᱣᱩᱱ ᱨᱮ ᱚᱲᱟᱜ ᱨᱮ ᱱᱚᱣᱟ ᱵᱷᱤᱰᱤᱭᱳ ᱮᱱᱡᱚᱭ ᱯᱮ᱾ ᱟᱨ ᱵᱮᱥ ᱵᱩᱡᱷᱟᱹᱣ ᱞᱮᱠᱷᱟᱱ ᱫᱚ ᱞᱟᱭᱤᱠ ᱯᱮ, ᱥᱟᱵᱥᱠᱨᱟᱭᱤᱵ ᱯᱮ᱾ ᱦᱳᱭ᱾ ᱟᱨ ᱟᱨᱦᱚᱸ ᱢᱮᱱᱟᱜᱼᱟ ᱟᱹᱰᱤ ᱵᱷᱟᱹᱜᱤ ᱵᱷᱟᱹᱜᱤ ᱵᱞᱚᱜ, ᱢᱤᱭᱩᱡᱤᱠ ᱵᱷᱤᱰᱤᱭᱳ᱾ ᱵᱷᱤᱰᱤᱭᱳ ᱚᱞᱥᱳ᱾ ᱦᱳᱭ᱾ ᱦᱤᱡᱩᱜᱼᱟ ᱱᱟᱦᱟᱜ᱾ ᱦᱤᱡᱩᱜᱼᱟ ᱱᱟᱦᱟᱜ᱾ मैं इंग्लिश से बोलूंगी, मैं इंग्लिश से। ᱦᱳᱭ᱾ If you like this video, then press the bell icon. ᱵᱟᱝ, ᱱᱚᱝᱠᱟ ᱢᱚᱡᱟ ᱛᱮ ᱞᱟᱹᱭ ᱠᱟᱜ, ᱵᱟᱝ ᱚᱱᱠᱟ ᱥᱤᱨᱤᱭᱟᱥ ᱚᱠᱚᱭ ᱟᱞᱚᱯᱮ ᱤᱫᱤᱭᱟ᱾ ᱥᱩᱢᱡᱷᱟᱹᱣ ᱠᱟᱱᱟ ᱯᱮ ᱚᱠᱚᱭ ᱠᱚ, ᱚᱱᱟᱜᱮ ᱠᱟᱹᱢᱤ ᱯᱮ ᱡᱟᱦᱟᱸᱭ ᱞᱟᱹᱭ ᱠᱮᱜᱼᱟ, ᱳᱠᱮ᱾ ᱩᱨᱢᱤᱞᱟ ᱢᱤᱫᱴᱟᱝ ᱵᱟᱹᱞᱤ ᱨᱮᱭᱟᱜ ᱢᱩᱱᱫᱽᱨᱤ ᱛᱮᱭᱟᱨ ᱟᱠᱟᱫᱼᱟ, ᱢᱟᱱᱮ ᱴᱮᱞᱮᱱᱴᱮᱰ, ᱢᱟᱱᱮ ᱢᱟᱞᱴᱤ ᱴᱮᱞᱮᱱᱴᱮᱰ, ᱠᱷᱟᱹᱞᱤ ᱴᱮᱞᱮᱱᱴᱮᱰ ᱫᱚ ᱵᱟᱝᱟ᱾ ᱩᱱᱟᱹᱜ ᱴᱮᱞᱮᱱᱴ ᱚᱠᱟᱨᱮ ᱛᱟᱦᱮᱱ ᱠᱟᱱᱟ ᱛᱟᱭ ᱵᱟᱹᱧ ᱵᱩᱡᱷᱟᱹᱣ ᱧᱟᱢᱟ᱾ ᱧᱮᱞ ᱯᱮ, ᱮᱠᱪᱩᱭᱮᱞᱤ ᱱᱩᱠᱩ ᱜᱤᱫᱽᱨᱟᱹ ᱠᱚᱠᱚ ᱵᱮᱱᱟᱣ ᱞᱮᱫᱼᱟ, ᱦᱮᱡ ᱠᱟᱛᱮ ᱢᱮᱥᱟ ᱟᱠᱟᱱᱟ ᱱᱤᱛᱚᱜ, ᱢᱟᱱᱮ ᱤᱧᱟᱹᱜ ᱧᱩᱛᱩᱢ ᱨᱮ ᱞᱟᱹᱭ ᱢᱮ, 10 ᱴᱟᱠᱟᱧ ᱮᱢᱟᱢᱟ, ᱚᱱᱠᱟᱭ ᱞᱟᱹᱭᱮᱫ ᱛᱟᱦᱮᱸᱫ᱾ ᱛᱟᱨᱯᱚᱨᱮ ᱫᱩᱲᱩᱵ ᱠᱟᱛᱮ ᱵᱟᱲᱟᱭ ᱜᱮᱭᱟ ᱱᱚᱣᱟ ᱵᱮᱱᱟᱣ ᱠᱚᱫᱚ᱾ ᱢᱮᱱᱟ, ᱤᱧ ᱵᱟᱲᱟᱭ ᱜᱮᱭᱟ ᱱᱚᱣᱟ ᱵᱮᱱᱟᱣ᱾ ᱫᱩᱲᱩᱵ ᱠᱟᱛᱮ ᱢᱮᱱᱟ, ᱢᱟ ᱤᱧᱟᱹᱜ ᱠᱟᱹᱴᱤᱡ ᱯᱟᱵᱽᱞᱤᱥᱤᱴᱤ ᱧᱚᱜ᱾